ᱱᱤᱛ ᱵᱚᱱ ᱵᱟᱰᱟᱭ ᱞᱮᱜᱮ, ᱡᱟᱦᱟᱸ ᱞᱮᱠᱟ 108 ᱜᱚᱴᱟᱝ ᱢᱤᱭᱩᱱᱤᱥᱤᱯᱟᱞᱤᱴᱤ ᱨᱮ ᱵᱷᱳᱴ ᱵᱟᱪᱷᱱᱟᱣ ᱦᱩᱭ ᱞᱮᱱ ᱛᱟᱦᱮᱸ ᱠᱟᱱᱟ, ᱱᱤᱛ ᱦᱟᱹᱵᱤᱡ ᱛᱮ 97 ᱜᱚᱴᱟᱝ ᱢᱤᱭᱩᱱᱤᱥᱤᱯᱟᱞᱤᱴᱤ ᱨᱮᱱᱟᱜ ᱚᱨᱡᱚ ᱩᱪᱷᱟᱹᱱ ᱥᱚᱫᱚᱨ ᱟᱠᱟᱱᱟ ᱟᱨ 95 ᱜᱚᱴᱟᱝ ᱨᱮ ᱴᱤᱮᱢᱥᱤ ᱯᱟᱨᱴᱤᱭᱟᱜ ᱢᱤᱫ ᱢᱟᱨᱟᱝ ᱡᱤᱛᱠᱟᱹᱨ᱾ ᱱᱚᱣᱟ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱚᱱ ᱵᱟᱰᱟᱭᱟ, ᱚᱱᱟ ᱞᱟᱹᱜᱤᱫ ᱛᱮ ᱤᱧ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫᱮᱭᱟ ᱠᱚᱨᱚᱱᱫᱤᱜᱷᱤ ᱯᱚᱧᱪᱟᱭᱮᱛ ᱥᱚᱢᱤᱛᱤ ᱨᱮᱱ ᱵᱷᱟᱭᱤᱥ ᱯᱨᱮᱥᱤᱰᱮᱱᱴ ᱥᱟᱢᱩᱭᱮᱞ ᱢᱟᱱᱰᱤ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱜᱚᱢᱠᱮ, ᱡᱟᱦᱟᱸ ᱞᱮᱠᱟ ᱜᱚᱴᱟ ᱜᱮ ᱧᱮᱞ ᱧᱟᱢᱚᱜ ᱠᱟᱱᱟ ᱡᱮ ᱴᱤᱮᱢᱥᱤ ᱯᱟᱨᱴᱤ ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨᱚᱜ ᱠᱟᱱᱟ, ᱱᱚᱣᱟ ᱵᱟᱵᱚᱛ ᱛᱮ ᱟᱹᱵᱤᱱᱟᱜ ᱪᱮᱫ ᱢᱮᱱ? ᱡᱮᱵᱷᱟᱵᱮ ᱢᱟᱱᱚᱛᱟᱱᱤ ᱢᱚᱢᱚᱛᱟ ᱵᱮᱱᱟᱨᱡᱤ ᱯᱟᱦᱟᱲ ᱠᱷᱚᱱ ᱡᱚᱝᱜᱚᱞ ᱦᱟᱹᱵᱤᱡ ᱡᱮᱵᱷᱟᱵᱮ ᱩᱱᱱᱚᱭᱚᱱᱮ ᱤᱫᱤᱭᱮᱫᱟ, ᱚᱱᱟ ᱦᱤᱥᱟᱹᱵ ᱛᱮ ᱜᱚᱴᱟ ᱨᱟᱡᱽᱡᱚ ᱨᱮᱱ ᱥᱮ ᱡᱚᱛᱚ ᱢᱤᱭᱩᱱᱤᱥᱤᱯᱟᱞᱤᱴᱤ ᱨᱮᱱ ᱥᱛᱷᱟᱭᱤ ᱡᱚᱱᱚᱜᱚᱱ ᱜᱮ ᱩᱱᱤ ᱪᱮᱛᱟᱱ ᱨᱮᱜᱮ ᱟᱥᱛᱷᱟ ᱠᱚ ᱫᱚᱦᱚ ᱟᱠᱟᱫᱼᱟ᱾ ᱚᱱᱟᱛᱮ ᱤᱧ ᱯᱟᱦᱴᱟ ᱠᱷᱚᱱ ᱦᱚᱸ ᱩᱱᱠᱩ ᱠᱚ ᱟᱭᱢᱟ ᱟᱭᱢᱟ ᱥᱟᱨᱦᱟᱣ ᱤᱧ ᱪᱟᱞ ᱟᱠᱚᱣᱟ᱾ ᱟᱨ ᱛᱤᱦᱤᱧ ᱡᱮ ᱚᱠᱟᱴᱟᱜ ᱚᱨᱡᱚ ᱩᱰᱩᱠᱚᱜ ᱠᱟᱱ, ᱚᱠᱟᱴᱟᱜ ᱯᱷᱚᱞᱟᱯᱷᱚᱞ ᱦᱤᱡᱩᱜ ᱠᱟᱱ, ᱱᱚᱣᱟ ᱫᱚ ᱮᱠᱥᱯᱮᱠᱴᱮᱰ ᱜᱮ ᱛᱟᱦᱮᱸ ᱠᱟᱱᱟ, ᱡᱮᱦᱮᱛᱩ ᱱᱤᱛᱚᱜ ᱵᱚᱱ ᱧᱮᱞ ᱮᱫᱟ, ᱢᱟᱱᱮ ᱜᱚᱴᱟ ᱫᱤᱥᱚᱢ ᱨᱮ ᱡᱩᱫᱤ ᱡᱟᱦᱟᱸᱴᱟᱜ ᱥᱴᱮᱴ ᱨᱮ ᱡᱩᱫᱤ ᱢᱚᱡᱽ ᱱᱮᱛᱨᱤᱛᱛᱚ ᱡᱩᱫᱤ ᱦᱩᱭᱩᱜ ᱠᱟᱱ ᱠᱷᱟᱡ, ᱱᱚᱣᱟ ᱫᱚ ᱳᱭᱮᱥᱴ ᱵᱮᱝᱜᱚᱞ ᱨᱮᱜᱮ᱾ ᱢᱟᱱᱮ ᱫᱩᱣᱟᱹᱨ ᱨᱮ ᱥᱚᱨᱠᱟᱨᱮ ᱪᱟᱞᱟᱜ ᱠᱟᱱᱟ, ᱢᱟᱱᱮ ᱡᱚᱛᱚ ᱨᱚᱠᱚᱢ ᱯᱷᱮᱥᱤᱞᱤᱴᱤ ᱥᱟᱫᱷᱟᱨᱚᱱ ᱦᱚᱲ ᱟᱠᱚᱣᱟᱜ ᱚᱲᱟᱜ ᱨᱮᱠᱚ ᱧᱟᱢ ᱮᱫᱟ᱾ ᱡᱟᱦᱟᱱ ᱠᱟᱹᱢᱤ ᱨᱮᱜᱮ, ᱚᱠᱟᱴᱟᱜ ᱥᱮᱫᱟᱭ ᱫᱤᱱ ᱨᱮᱵᱚᱱ ᱧᱮᱞᱮᱫ ᱠᱟᱱ ᱛᱟᱦᱮᱱᱟ, ᱟᱭᱢᱟ ᱫᱤᱱ ᱡᱟᱦᱟᱱ ᱠᱟᱹᱢᱤ ᱞᱟᱹᱜᱤᱫ ᱥᱮ ᱡᱟᱦᱟᱱ ᱥᱟᱨᱴᱤᱯᱷᱤᱠᱮᱴ ᱩᱰᱩᱠ ᱞᱟᱹᱜᱤᱫ ᱦᱚᱸ ᱯᱟᱵᱽᱞᱤᱠ ᱠᱚ ᱦᱮᱨᱮᱥᱢᱮᱱᱴᱚᱜ ᱠᱟᱱ ᱛᱟᱦᱮᱱᱟ, ᱚᱱᱟ ᱫᱚ ᱟᱵᱚ ᱨᱟᱡᱽᱡᱚ ᱨᱮᱫᱚ ᱱᱤᱛᱚᱜ ᱫᱚ ᱵᱟᱹᱱᱩᱜᱼᱟ᱾ ᱚᱱᱟ ᱥᱚᱸᱜᱮ ᱥᱚᱸᱜᱮ ᱛᱮ ᱱᱤᱛᱚᱜ ᱰᱟᱦᱟᱨ ᱠᱷᱚᱱ ᱮᱦᱚᱵ ᱠᱟᱛᱮ ᱥᱮ ᱡᱟᱦᱟᱱ ᱥᱩᱡᱳᱜᱽ ᱥᱩᱵᱤᱫᱷᱟ ᱠᱷᱚᱱ ᱮᱦᱚᱵ ᱠᱟᱛᱮ, ᱥᱴᱩᱰᱮᱱᱴ ᱠᱚᱣᱟᱜ ᱥᱮ ᱢᱚᱦᱤᱞᱟ ᱠᱚᱣᱟᱜ ᱦᱚᱸ ᱡᱮᱵᱷᱟᱵᱮ ᱱᱟᱱᱟᱱ ᱫᱤᱠᱮ ᱱᱟᱱᱟᱱ ᱨᱚᱠᱚᱢ ᱩᱱᱱᱚᱭᱚᱱ ᱨᱮᱱᱟᱜ ᱯᱨᱚᱠᱚᱞᱯᱚ ᱢᱚᱢᱚᱛᱟ ᱵᱮᱱᱟᱨᱡᱤ ᱟᱹᱜᱩ ᱟᱠᱟᱫᱼᱟ, ᱚᱱᱟ ᱧᱮᱞ ᱠᱟᱛᱮ ᱱᱤᱛᱚᱜ ᱥᱟᱫᱷᱟᱨᱚᱱ ᱦᱚᱲ ᱩᱱᱤ ᱥᱮᱫ ᱜᱮᱠᱚ ᱥᱟᱯᱳᱨᱴ ᱮᱫᱟ᱾ ᱠᱷᱟᱹᱞᱤ ᱱᱚᱰᱮ ᱢᱚᱛᱚᱡ ᱫᱚ ᱵᱟᱝ, ᱜᱚᱴᱟ ᱫᱤᱥᱚᱢ ᱨᱮᱱ ᱱᱤᱛᱚᱜ ᱱᱚᱣᱟ ᱜᱮ ᱢᱤᱫᱴᱟᱝ ᱮᱠᱡᱟᱢᱯᱚᱞ ᱞᱮᱠᱟ ᱛᱤᱸᱜᱩᱜ ᱠᱟᱱᱟ ᱡᱮ ᱳᱭᱮᱥᱴ ᱵᱮᱝᱜᱚᱞ ᱨᱮ ᱚᱠᱟᱴᱟᱜ ᱠᱚ ᱠᱚᱨᱟᱣ ᱫᱟᱲᱮᱭᱟᱜ ᱠᱟᱱᱟ, ᱜᱚᱴᱟ ᱫᱤᱥᱚᱢ ᱚᱱᱟ ᱡᱤᱱᱤᱥ ᱵᱟᱠᱚ ᱠᱚᱨᱟᱣ ᱫᱟᱲᱮᱭᱟᱜ ᱠᱟᱱᱟ ᱱᱤᱛᱚᱜ᱾ ᱚᱱᱟ ᱛᱮᱜᱮ ᱛᱤᱦᱤᱧᱟᱜ ᱚᱠᱟᱴᱟᱜ ᱨᱮᱡᱟᱞᱴ ᱠᱟᱱᱟ, ᱱᱚᱣᱟ ᱫᱚ ᱮᱠᱥᱯᱮᱠᱴᱮᱰ ᱜᱮᱭᱟ ᱡᱮ ᱮᱠᱵᱟᱨᱮ ᱡᱮ ᱵᱟᱝ, ᱱᱤᱱᱟᱹᱜ ᱜᱟᱱ ᱫᱚ ᱵᱟᱝ ᱧᱟᱢᱚᱜ ᱞᱮᱠᱟ ᱛᱟᱦᱮᱸ ᱠᱟᱱᱟ, ᱚᱱᱠᱟ ᱫᱚ ᱵᱟᱝ ᱠᱟᱱᱟ᱾ ᱡᱚᱛᱚ ᱡᱟᱭᱜᱟ ᱨᱮᱜᱮ, ᱡᱚᱛᱚ ᱯᱳᱣᱨᱚᱥᱚᱵᱷᱟ ᱨᱮᱜᱮ ᱡᱮᱵᱷᱟᱵᱮ ᱡᱚᱛᱚ ᱡᱟᱭᱜᱟ ᱨᱮ ᱛᱨᱤᱱᱚᱢᱩᱞ ᱠᱚᱨᱢᱤ ᱠᱚ ᱥᱮ ᱛᱨᱤᱱᱚᱢᱩᱞ ᱨᱮᱱ ᱟᱹᱜᱩᱣᱟᱹᱭ ᱠᱚ ᱡᱮᱵᱷᱟᱵᱮ ᱠᱚ ᱡᱚᱱᱚᱥᱟᱫᱷᱟᱨᱚᱱ ᱞᱟᱹᱜᱤᱫ ᱠᱚ ᱠᱟᱹᱢᱤᱭᱮᱫᱟ, ᱢᱟᱱᱮ ᱰᱳᱨ ᱴᱩ ᱰᱳᱨ ᱡᱚᱛᱚ ᱯᱨᱚᱡᱮᱠᱴ ᱜᱮ ᱩᱱᱠᱩᱣᱟᱜ ᱛᱤᱨᱮ ᱥᱮᱴᱮᱨ ᱞᱮᱠᱟ ᱚᱱᱠᱟ ᱢᱤᱫᱴᱟᱝ ᱯᱨᱚᱡᱮᱠᱴ ᱱᱤᱛᱚᱜ ᱛᱮᱭᱟᱨᱚᱜ ᱠᱟᱱᱟ᱾ ᱚᱱᱟ ᱵᱤᱫᱷᱟᱱ ᱥᱚᱵᱷᱟ ᱦᱚᱸᱵᱚᱱ ᱧᱮᱞ ᱠᱟᱜ, ᱵᱤᱫᱷᱟᱱ ᱥᱚᱵᱷᱟ ᱨᱮ ᱡᱮᱞᱮᱠᱟ ᱱᱤᱨᱚᱝᱠᱩᱥ ᱥᱚᱝᱠᱷᱟ ᱜᱚᱨᱤᱥᱴᱷᱚ ᱧᱟᱢ ᱟᱠᱟᱱᱟ, ᱱᱤᱛᱚᱜ ᱯᱳᱣᱨᱚᱥᱚᱵᱷᱟ ᱨᱮ ᱱᱚᱝᱠᱟ ᱜᱮ, ᱦᱟᱯᱮᱱ ᱫᱤᱱ ᱨᱮ ᱯᱚᱧᱪᱟᱭᱮᱛ ᱤᱞᱮᱠᱥᱚᱱ ᱦᱚᱸ ᱦᱩᱭᱩᱜ ᱠᱟᱱᱟ, ᱱᱤᱱᱟᱹᱜ ᱜᱟᱱ ᱟᱥᱟ ᱢᱮᱱᱟᱜᱼᱟ ᱡᱮ ᱱᱚᱝᱠᱟ ᱜᱮ ᱡᱚᱱᱚᱥᱟᱫᱷᱟᱨᱚᱱ ᱢᱚᱢᱚᱛᱟ ᱵᱮᱱᱟᱨᱡᱤ ᱥᱚᱸᱜᱮ ᱜᱮᱠᱚ ᱛᱟᱦᱮᱱᱟ, ᱩᱱᱤᱭᱟᱜ ᱩᱱᱱᱚᱭᱚᱱ ᱥᱚᱸᱜᱮ ᱡᱚᱛᱚ ᱦᱚᱲ ᱛᱟᱞ ᱢᱤᱞᱟᱹᱣ ᱠᱟᱛᱮ ᱠᱚ ᱪᱟᱞᱟᱜᱼᱟ᱾ ᱜᱚᱢᱠᱮ, ᱡᱟᱦᱟᱸ ᱞᱮᱠᱟ ᱫᱤᱞᱤᱯ ᱜᱷᱳᱥ ᱥᱟᱶᱛᱮ ᱚᱨᱡᱩᱱ ᱥᱤᱝ, ᱵᱤᱡᱮᱯᱤ ᱨᱮᱱ ᱢᱟᱨᱟᱝ ᱟᱹᱜᱩᱣᱟᱱ ᱡᱟᱦᱟᱸ ᱠᱚ ᱩᱱᱠᱩᱣᱟᱜ ᱰᱮᱨᱟ ᱛᱟᱦᱮᱸ ᱠᱟᱱᱟ, ᱚᱸᱰᱮ ᱦᱚᱸ ᱴᱤᱮᱢᱥᱤ ᱯᱟᱨᱴᱤᱭᱟᱜ ᱢᱤᱫ ᱢᱟᱨᱟᱝ ᱡᱤᱛᱠᱟᱹᱨ᱾ ᱱᱚᱣᱟ ᱵᱟᱵᱚᱛ ᱛᱮ ᱟᱹᱵᱤᱱᱟᱜ ᱪᱮᱫ ᱢᱮᱱ? ᱟᱨ ᱢᱤᱫ ᱫᱷᱟᱣ ᱚᱱᱟ ᱠᱟᱛᱷᱟ ᱜᱤᱧ ᱢᱮᱱᱟ, ᱢᱚᱢᱚᱛᱟ ᱵᱮᱱᱟᱨᱡᱤ ᱡᱮᱵᱷᱟᱵᱮᱭ ᱠᱟᱹᱢᱤᱭᱮᱫᱟ, ᱩᱱᱠᱩ ᱫᱚ ᱥᱚᱵ ᱥᱚᱢᱚᱭ ᱠᱷᱟᱹᱞᱤ ᱠᱩᱛᱥᱟ ᱥᱮ ᱡᱟᱦᱟᱱᱟᱜ ᱨᱚᱴᱚᱱᱟ, ᱢᱟᱱᱮ ᱡᱚᱛᱚ ᱡᱟᱭᱜᱟ ᱨᱮ ᱚᱥᱟᱱᱛᱤ ᱢᱤᱫᱴᱟᱝ ᱠᱨᱤᱭᱮᱴ ᱨᱮᱱᱟᱜ ᱥᱚᱵ ᱥᱚᱢᱚᱭ ᱚᱱᱟ ᱡᱟᱭᱜᱟ ᱨᱮᱠᱚ ᱛᱟᱦᱮᱱ ᱠᱟᱱᱟ᱾ ᱫᱤᱞᱤᱯ ᱜᱷᱳᱥ ᱥᱮ ᱚᱨᱡᱩᱱ ᱥᱤᱝ, ᱩᱱᱠᱩ ᱠᱚᱫᱚ ᱡᱚᱛᱚ ᱦᱚᱲ ᱠᱚ ᱵᱟᱰᱟᱭᱟ ᱢᱟᱯᱷᱤᱭᱟ ᱠᱟᱱᱟ ᱠᱚ᱾ ᱱᱩᱠᱩ ᱫᱚ ᱥᱚᱵ ᱥᱚᱢᱚᱭ ᱫᱟᱝᱜᱟ ᱪᱷᱟᱲᱟ ᱡᱟᱦᱟᱱᱟᱜ ᱫᱚ ᱵᱟᱠᱚ ᱵᱩᱡᱷᱟᱹᱣ ᱠᱟᱜᱼᱟ᱾ ᱟᱨ ᱵᱤᱡᱮᱯᱤ ᱯᱟᱨᱴᱤ ᱫᱚ ᱮᱠᱪᱩᱭᱮᱞᱤ ᱫᱟᱝᱜᱟ ᱨᱮᱱᱟᱜ ᱠᱟᱱ ᱜᱮᱭᱟ᱾ ᱡᱟᱦᱟᱱ ᱡᱟᱭᱜᱟ ᱨᱮᱜᱮ, ᱩᱛᱛᱚᱨ ᱯᱨᱚᱫᱮᱥ ᱠᱷᱚᱱ ᱮᱦᱚᱵ ᱠᱟᱛᱮ ᱜᱚᱴᱟ ᱡᱷᱟᱲᱠᱷᱚᱸᱰ ᱨᱮᱦᱚᱸ ᱵᱚᱱ ᱧᱮᱞᱟ, ᱳᱭᱮᱥᱴ ᱵᱮᱝᱜᱚᱞ ᱦᱚᱸ ᱵᱚᱱ ᱧᱮᱞᱟ, ᱠᱷᱟᱹᱞᱤ ᱱᱩᱠᱩ ᱫᱚ ᱡᱟᱦᱟᱱᱟᱜ ᱩᱱᱱᱚᱭᱚᱱ ᱥᱚᱢᱵᱚᱱᱫᱷᱮ ᱫᱚ ᱡᱟᱦᱟᱱᱟᱜ ᱫᱷᱟᱨᱚᱱᱟ ᱜᱮ ᱵᱟᱹᱱᱩᱜ ᱛᱟᱠᱚᱣᱟ᱾ ᱩᱱᱠᱩ ᱫᱚ ᱠᱷᱟᱹᱞᱤ ᱫᱟᱝᱜᱟ ᱦᱟᱝᱜᱟᱢᱟ ᱨᱮᱜᱮ ᱩᱱᱠᱩ ᱥᱚᱵ ᱥᱚᱢᱚᱭ ᱠᱚ ᱡᱚᱯᱲᱟᱣ ᱠᱚ ᱛᱟᱦᱮᱱᱟ᱾ ᱟᱫᱚ ᱱᱚᱝᱠᱟ ᱛᱮᱫᱚ ᱯᱟᱵᱽᱞᱤᱠ ᱫᱚ ᱪᱤᱠᱟᱛᱮ ᱩᱱᱠᱩ ᱥᱚᱸᱜᱮ ᱥᱚᱢᱚᱨᱛᱷᱚᱱ ᱨᱮᱫᱚ ᱠᱚ ᱛᱟᱦᱮᱱᱟ? ᱚᱱᱟᱛᱮ ᱱᱚᱣᱟ ᱫᱚ ᱡᱚᱛᱚ ᱡᱟᱭᱜᱟ ᱨᱮᱜᱮ ᱢᱚᱢᱚᱛᱟ ᱵᱮᱱᱟᱨᱡᱤ ᱜᱮ ᱱᱮᱛᱨᱤ ᱦᱤᱥᱟᱹᱵ ᱛᱮᱠᱚ ᱢᱟᱱᱟᱣ ᱤᱫᱤ ᱠᱟᱱᱟ, ᱥᱮ ᱩᱱᱤᱭᱟᱜ ᱦᱟᱛ ᱨᱮᱜᱮ ᱨᱟᱡᱽᱡᱚ ᱛᱟᱦᱮᱱ ᱠᱷᱟᱡ ᱟᱹᱰᱤ ᱥᱮᱯ ᱛᱟᱦᱮᱱᱟ᱾ ᱱᱚᱣᱟ ᱜᱮ ᱟᱨ ᱢᱤᱫ ᱫᱷᱟᱣ ᱠᱚ ᱯᱨᱩᱯᱷ ᱟᱠᱟᱫ ᱳᱭᱮᱥᱴ ᱵᱮᱝᱜᱚᱞ ᱨᱮᱱ ᱯᱳᱣᱨᱚ ᱮᱞᱟᱠᱟ ᱨᱮᱱ ᱵᱟᱥᱤᱱᱫᱟ ᱠᱚ᱾ ᱜᱚᱢᱠᱮ, 108 ᱜᱚᱴᱟᱝ ᱡᱟᱦᱟᱸ ᱢᱤᱭᱩᱱᱤᱥᱤᱯᱟᱞᱤᱴᱤ ᱨᱮ ᱵᱷᱳᱴ ᱵᱟᱪᱷᱱᱟᱣ ᱦᱩᱭ ᱟᱠᱟᱱᱟ, ᱩᱱ ᱚᱠᱛᱚ ᱟᱹᱰᱤ ᱟᱭᱢᱟ ᱴᱚᱴᱷᱟ ᱠᱷᱚᱱ ᱜᱮ ᱪᱷᱟᱯᱟ ᱵᱷᱳᱴ, ᱤᱱᱟᱹ ᱛᱟᱭᱚᱢ ᱴᱤᱮᱢᱥᱤ ᱯᱟᱨᱴᱤ ᱪᱮᱛᱟᱱ ᱨᱮ ᱟᱹᱰᱤ ᱟᱭᱢᱟ ᱞᱮᱠᱟᱱᱟᱜ ᱟᱯᱷᱚᱫ ᱨᱟᱠᱟᱵ ᱞᱮᱱᱟ᱾ ᱟᱨ ᱩᱱ ᱚᱠᱛᱚ ᱛᱟᱭᱚᱢ ᱵᱟᱨ ᱵᱟᱨ ᱡᱮ ᱴᱤᱮᱢᱥᱤ ᱯᱟᱨᱴᱤ ᱪᱮᱛᱟᱱ ᱨᱮᱜᱮ ᱟᱯᱷᱚᱫ ᱠᱚ ᱨᱟᱠᱟᱵ ᱞᱮᱫᱼᱟ ᱡᱮ ᱪᱷᱟᱯᱟ ᱵᱷᱳᱴ ᱠᱷᱟᱹᱛᱤᱨ ᱛᱮᱜᱮ ᱩᱱᱠᱩ ᱫᱚᱠᱚ ᱡᱤᱛᱠᱟᱹᱨᱚᱜ ᱠᱟᱱᱟ᱾ ᱱᱚᱣᱟ ᱵᱟᱵᱚᱛ ᱛᱮ ᱟᱹᱵᱤᱱᱟᱜ ᱪᱮᱫ ᱢᱮᱱ? ᱵᱤᱥᱚᱭ ᱫᱚ ᱦᱩᱭᱩᱜ ᱠᱟᱱᱟ, ᱚᱠᱚᱭᱴᱟᱜ ᱱᱤᱛᱚᱜ ᱚᱠᱚᱭ ᱥᱚᱸᱜᱮ ᱡᱚᱱᱚᱜᱚᱱ ᱵᱟᱹᱱᱩᱜ ᱠᱚᱣᱟ, ᱩᱱᱠᱩ ᱱᱤᱛᱚᱜ ᱦᱟᱨᱟᱵ ᱞᱮᱠᱟ ᱠᱚ ᱵᱩᱡᱷᱟᱹᱣᱮᱫ ᱠᱟᱱ ᱠᱷᱟᱱ, ᱱᱚᱣᱟ ᱠᱚ ᱡᱤᱱᱤᱥ ᱨᱮᱱᱟᱜ ᱢᱤᱫᱴᱟᱝ, ᱱᱚᱣᱟ ᱠᱚ ᱟᱨᱠᱤ ᱚᱵᱷᱤᱡᱳᱜᱽ ᱠᱚ ᱨᱟᱠᱟᱵ ᱫᱟᱲᱮᱭᱟᱜ ᱜᱮᱭᱟ᱾ ᱛᱤᱦᱤᱧ ᱛᱟᱦᱞᱮ ᱵᱚᱱ ᱧᱮᱞᱟ ᱡᱮ ᱟᱭᱢᱟ ᱡᱟᱭᱜᱟ ᱨᱮ ᱟᱭᱢᱟ ᱱᱤᱨᱫᱚᱞ ᱯᱨᱟᱨᱛᱷᱤ ᱠᱚ ᱡᱤᱛᱟᱹᱣ ᱟᱠᱟᱱᱟ᱾ ᱛᱟᱦᱞᱮ ᱚᱱᱠᱟ ᱡᱩᱫᱤ ᱜᱚᱵᱷᱢᱮᱱᱴ ᱡᱩᱫᱤ ᱱᱚᱝᱠᱟᱭ ᱠᱟᱹᱢᱤ ᱞᱮᱠᱷᱟᱡ, ᱥᱮ ᱛᱨᱤᱱᱚᱢᱩᱞ ᱯᱟᱨᱴᱤ ᱡᱩᱫᱤ ᱱᱚᱝᱠᱟᱭ ᱠᱟᱹᱢᱤ ᱞᱮᱠᱷᱟᱡ, ᱛᱟᱦᱞᱮ ᱩᱱᱠᱩ ᱫᱚ ᱱᱤᱨᱫᱚᱞ ᱦᱚᱸ ᱵᱟᱠᱚ ᱡᱤᱛᱟᱹᱣ ᱦᱮᱡ ᱫᱟᱲᱮ ᱠᱚᱜᱼᱟ᱾ ᱟᱭᱢᱟ ᱱᱤᱨᱫᱚᱞ ᱪᱚᱝ, ᱟᱭᱢᱟ ᱡᱟᱭᱜᱟ ᱨᱮ ᱟᱭᱢᱟ ᱱᱤᱨᱫᱚᱞ ᱠᱚ ᱡᱤᱛᱟᱹᱣ ᱟᱠᱟᱱᱟ᱾ ᱮᱠᱪᱩᱭᱟᱞᱤ ᱱᱩᱠᱩ ᱴᱷᱮᱡ ᱫᱚ ᱡᱟᱦᱟᱱ ᱮᱡᱮᱱᱰᱟ ᱵᱟᱝ ᱛᱟᱦᱮᱸ ᱠᱟᱱᱟ, ᱯᱟᱵᱽᱞᱤᱠ ᱴᱷᱮᱡ ᱥᱮᱴᱮᱨᱚᱜ ᱞᱮᱠᱟᱱ ᱡᱟᱦᱟᱱ ᱮᱡᱮᱱᱰᱟ ᱵᱟᱝ ᱛᱟᱦᱮᱸ ᱠᱟᱱᱟ᱾ ᱩᱱᱠᱩ ᱫᱚ ᱠᱷᱟᱹᱞᱤ ᱥᱤᱮᱮ, ᱮᱱᱟᱨᱥᱤ ᱠᱷᱚᱡ ᱮᱦᱚᱵ ᱠᱟᱛᱮ, ᱛᱟᱨᱯᱚᱨᱮ ᱦᱤᱱᱫᱩᱛᱛᱚ ᱨᱮᱱᱟᱜ ᱮᱡᱮᱱᱰᱟ, ᱫᱷᱚᱨᱢᱚ ᱱᱤᱭᱮᱛᱮ ᱦᱟᱹᱴᱤᱧ, ᱛᱟᱨᱯᱚᱨ ᱡᱟᱹᱛ ᱯᱟᱹᱛ ᱱᱤᱭᱮ ᱛᱮ ᱦᱟᱹᱴᱤᱧ, ᱱᱚᱣᱟ ᱜᱮ ᱩᱱᱠᱩ ᱠᱚ ᱧᱮᱞ ᱫᱟᱲᱮᱭᱟᱜᱼᱟ᱾ ᱚᱱᱟ ᱪᱷᱟᱲᱟ ᱫᱚ ᱪᱮᱫ ᱦᱚᱸ ᱵᱟᱝ ᱠᱟᱱ ᱛᱟᱠᱚᱣᱟ ᱩᱱᱠᱩᱣᱟᱜ ᱮᱡᱮᱱᱰᱟ ᱫᱚ᱾ ᱱᱤᱛᱚᱜ ᱵᱷᱳᱴ ᱨᱮ ᱵᱟᱠᱚ ᱡᱤᱛᱟᱹᱜ ᱠᱟᱱ ᱠᱷᱟᱡ, ᱱᱤᱛᱚᱜ ᱩᱱᱠᱩ ᱠᱚ ᱢᱮᱱᱫᱟ ᱦᱟᱱᱟ ᱱᱚᱣᱟ ᱢᱤᱫᱴᱟᱝ ᱟᱹᱣᱲᱤᱱᱟᱜ ᱛᱮ ᱢᱤᱫᱴᱟᱝ ᱚᱵᱷᱤᱡᱳᱜᱽ ᱠᱚ ᱞᱟᱜᱟᱣ ᱮᱫᱟ᱾ ᱜᱚᱢᱠᱮ, ᱱᱚᱜᱼᱚᱭ ᱟᱯᱮᱭᱟᱜ ᱱᱤᱱ ᱢᱟᱨᱟᱝ ᱡᱤᱛᱠᱟᱹᱨ, ᱛᱚ ᱦᱟᱯᱮᱱ ᱫᱤᱱ ᱨᱮ ᱟᱯᱮ ᱢᱟᱹᱱᱢᱤ ᱠᱚᱣᱟᱜ ᱵᱷᱟᱹᱞᱟᱹᱭ ᱞᱟᱹᱜᱤᱫ ᱛᱮ ᱪᱮᱫ ᱠᱚᱯᱮ ᱠᱟᱹᱢᱤ ᱞᱟᱹᱜᱤᱫ? ᱛᱨᱤᱱᱚᱢᱩᱞ ᱫᱚᱞ ᱫᱚ ᱯᱟᱵᱽᱞᱤᱠ ᱴᱷᱮᱡ ᱫᱚ ᱢᱤᱫ ᱫᱤᱱ ᱫᱚ ᱵᱟᱭ ᱪᱟᱞᱟᱜ ᱠᱟᱱᱟ᱾ ᱡᱮᱨᱚᱠᱚᱢ ᱵᱤᱡᱮᱯᱤ, ᱥᱤᱯᱤᱮᱢ, ᱠᱚᱝᱜᱨᱮᱥ ᱡᱮᱵᱷᱟᱵᱮ ᱩᱱᱠᱩ ᱫᱚ ᱵᱷᱳᱴ ᱛᱤᱭᱳᱜ ᱞᱮᱱᱠᱷᱟᱡ ᱜᱮ ᱡᱚᱱᱚᱜᱚᱱᱟᱜ ᱫᱩᱣᱟᱹᱨ ᱨᱮᱠᱚ ᱪᱟᱞᱟᱜᱼᱟ, ᱵᱟᱠᱷᱟᱡ ᱚᱱᱱᱟᱱᱱᱚ ᱫᱤᱱ ᱫᱚ ᱩᱱᱠᱩ ᱫᱚ ᱚᱲᱟᱜ ᱨᱮ, ᱢᱟᱱᱮ ᱮᱥᱤ ᱚᱲᱟᱜ ᱨᱮ ᱛᱟᱦᱮᱸ ᱠᱟᱛᱮ ᱩᱱᱠᱩᱣᱟᱜ ᱫᱤᱱ ᱠᱚ ᱠᱷᱟᱸᱰᱟᱣᱟ᱾ ᱠᱤᱱᱛᱩ ᱛᱨᱤᱱᱚᱢᱩᱞ ᱯᱟᱨᱴᱤ ᱫᱚ ᱱᱚᱝᱠᱟᱱ ᱢᱤᱫᱴᱟᱝ ᱯᱟᱨᱴᱤ ᱠᱟᱱᱟ, 365 ᱫᱤᱱ ᱯᱟᱵᱽᱞᱤᱠ ᱥᱚᱸᱜᱮ ᱠᱚ ᱛᱟᱦᱮᱱᱟ, ᱰᱟᱦᱟᱨ ᱠᱚᱨᱮ ᱩᱱᱠᱩᱣᱟᱜ ᱟᱯᱚᱫ ᱵᱤᱯᱚᱫ ᱨᱮ ᱥᱮ ᱡᱟᱦᱟᱱᱟᱜ ᱚᱱᱠᱟᱱ ᱫᱚᱨᱠᱟᱨ ᱯᱟᱲᱟᱣ ᱟᱠᱚ ᱠᱷᱟᱡ, ᱩᱱ ᱥᱚᱢᱚᱭ ᱦᱚᱸ ᱛᱨᱤᱱᱚᱢᱩᱞ ᱨᱮᱱ ᱱᱮᱛᱟ ᱢᱚᱱᱛᱨᱤ ᱠᱚᱦᱚᱸ ᱵᱚᱱ ᱧᱮᱞ ᱫᱟᱲᱮᱭᱟᱠᱚᱣᱟ᱾ ᱛᱚ ᱠᱟᱡᱮ ᱱᱚᱣᱟ ᱠᱚ ᱨᱮᱱᱟᱜ ᱯᱷᱚᱞ ᱠᱟᱱ ᱜᱮᱭᱟ᱾ ᱚᱠᱚᱭᱴᱟᱜ 365 ᱫᱤᱱ, ᱢᱟᱱᱮ ᱜᱚᱴᱟ ᱵᱚᱪᱷᱚᱨ ᱚᱠᱚᱭᱴᱟᱜ ᱯᱟᱵᱽᱞᱤᱠ ᱥᱚᱸᱜᱮ ᱛᱟᱦᱮᱱᱟ, ᱩᱱᱤ ᱥᱮᱫ ᱜᱮ ᱵᱷᱳᱴ ᱫᱚ ᱪᱟᱞᱟᱜᱼᱟ᱾ ᱚᱱᱟ ᱦᱤᱥᱟᱹᱵ ᱛᱮ ᱱᱚᱝᱠᱟ ᱠᱟᱛᱮ ᱜᱮ ᱟᱞᱮ ᱯᱟᱵᱽᱞᱤᱠ ᱠᱚ ᱥᱚᱢᱚᱨᱛᱷᱚᱱ ᱟᱠᱟᱫ ᱞᱮᱭᱟ᱾ ᱟᱨ ᱱᱚᱣᱟ ᱫᱚ ᱟᱨᱦᱚᱸ ᱢᱤᱫᱴᱟᱝ ᱫᱟᱭᱤᱛᱛᱚ ᱵᱟᱲᱦᱟᱣ ᱮᱱᱟ ᱡᱮ ᱤᱱᱟᱹᱜ ᱦᱚᱲ ᱱᱤᱛᱚᱜ ᱥᱚᱢᱚᱨᱛᱷᱚᱱ ᱠᱚ ᱮᱢ ᱟᱠᱟᱫᱼᱟ᱾ ᱯᱚᱨᱚᱵᱚᱨᱛᱤ ᱛᱮ ᱚᱠᱟ ᱠᱚ ᱰᱮᱵᱷᱞᱚᱯᱢᱮᱱᱴ ᱠᱟᱹᱢᱤ ᱱᱤᱛ ᱦᱚᱸ ᱵᱟᱝ ᱦᱩᱭ ᱟᱠᱟᱱᱟ ᱚᱱᱟ ᱠᱚ ᱮᱞᱟᱠᱟ ᱨᱮ, ᱚᱱᱟ ᱠᱚ ᱠᱟᱹᱢᱤ ᱥᱮᱫ ᱞᱮ ᱜᱚᱴᱟᱭᱟ᱾ ᱟᱨ ᱚᱱᱟ ᱥᱚᱸᱜᱮ ᱥᱚᱸᱜᱮ ᱛᱮ ᱥᱟᱢᱱᱮ ᱛᱨᱤᱱᱚᱢᱩᱞ ᱨᱮᱱ ᱠᱚᱨᱢᱤ ᱥᱮ ᱛᱨᱤᱱᱚᱢᱩᱞ ᱨᱮᱱ ᱟᱨᱠᱤ ᱜᱨᱟᱥᱨᱩᱴ ᱞᱮᱵᱮᱞ ᱨᱮᱱ ᱱᱮᱛᱟ ᱠᱚᱨᱢᱤ ᱠᱚᱣᱟᱜ ᱢᱟᱱᱮ ᱱᱤᱛᱚᱜ ᱡᱮᱵᱷᱟᱵᱮ ᱧᱮᱞᱚᱜ ᱠᱟᱱᱟ, ᱚᱱᱟ ᱦᱤᱥᱟᱹᱵ ᱛᱮ ᱟᱞᱮᱭᱟᱜ ᱠᱩᱠᱢᱩ ᱥᱮ ᱡᱚᱛᱚ ᱳᱭᱮᱥᱴ ᱵᱮᱝᱜᱚᱞ ᱵᱟᱥᱤᱭᱟᱜ ᱠᱩᱠᱢᱩ ᱠᱟᱱᱟ ᱡᱟᱛᱮ ᱢᱚᱢᱚᱛᱟ ᱵᱮᱱᱟᱨᱡᱤ ᱫᱤᱥᱚᱢ ᱨᱮᱱᱟᱜ ᱪᱮᱭᱟᱨ ᱨᱮ ᱫᱩᱲᱩᱵ ᱫᱟᱲᱮᱣᱟᱭ, ᱚᱱᱟ ᱦᱚᱸ ᱢᱤᱫᱴᱟᱝ ᱱᱤᱛᱚᱜ ᱫᱚ ᱞᱟᱦᱟ ᱥᱮᱫ ᱞᱟᱦᱟᱜ ᱦᱩᱭᱩᱜᱼᱟ᱾ ᱜᱚᱢᱠᱮ, ᱱᱤᱛ ᱦᱟᱹᱵᱤᱡ ᱛᱮ 95 ᱜᱚᱴᱟᱝ ᱢᱤᱭᱩᱱᱤᱥᱤᱯᱟᱞᱤᱴᱤ ᱨᱮᱜᱮ ᱴᱤᱮᱢᱥᱤ ᱯᱟᱨᱴᱤᱭᱟᱜ ᱢᱤᱫ ᱢᱟᱨᱟᱝ ᱡᱤᱛᱠᱟᱹᱨ᱾ ᱱᱤᱛ ᱦᱚᱸ ᱵᱷᱳᱴ ᱞᱮᱠᱷᱟ ᱵᱟᱹᱠᱤ ᱜᱮ ᱢᱮᱱᱟᱜ ᱟᱠᱟᱫᱟ᱾ ᱪᱮᱫ ᱢᱚᱱᱮ ᱦᱩᱭᱩᱜ ᱠᱟᱱᱟ, ᱟᱨ ᱡᱟᱦᱟᱸ ᱵᱷᱳᱴ ᱞᱮᱠᱷᱟ ᱠᱚ ᱵᱟᱹᱠᱤ ᱢᱮᱱᱟᱜ ᱟᱠᱟᱫᱟ, ᱡᱷᱚᱛᱚ ᱨᱮᱜᱮ ᱴᱤᱮᱢᱥᱤ ᱯᱟᱨᱴᱤᱭᱟᱜ ᱡᱤᱛᱠᱟᱹᱨ ᱦᱩᱭ ᱫᱟᱲᱮᱭᱟᱜᱼᱟ? ᱡᱚᱛᱚ ᱨᱮᱜᱮ ᱴᱤᱮᱢᱥᱤ ᱠᱚ ᱡᱤᱛᱟᱹᱜᱼᱟ᱾ ᱡᱮᱵᱷᱟᱵᱮ ᱡᱚᱱᱚᱥᱚᱢᱚᱨᱛᱷᱚᱱ ᱧᱟᱢ ᱟᱠᱟᱱᱟ, ᱡᱚᱠᱷᱚᱱ ᱵᱷᱳᱴ ᱞᱮ ᱪᱟᱞᱟᱣᱟ ᱮᱞᱟᱠᱟ ᱠᱚᱨᱮ, ᱯᱟᱵᱽᱞᱤᱠ ᱠᱚ ᱥᱚᱸᱜᱮ ᱨᱚᱯᱚᱲ ᱵᱟᱲᱟ ᱠᱟᱛᱮ, ᱩᱱᱠᱩ ᱵᱟᱨ ᱵᱟᱨ ᱠᱚ, ᱢᱚᱦᱤᱞᱟ ᱠᱚ ᱥᱚᱸᱜᱮ, ᱪᱷᱟᱛᱨᱚ ᱠᱚ ᱥᱚᱸᱜᱮ ᱨᱚᱯᱚᱲ ᱵᱟᱲᱟ ᱠᱟᱛᱮ, ᱩᱱᱠᱩ ᱠᱚ ᱢᱮᱱᱫᱟ ᱡᱮ ᱵᱤᱜᱚᱛᱚ ᱫᱤᱱ ᱨᱮᱫᱚ ᱱᱚᱝᱠᱟᱱ ᱜᱚᱵᱷᱢᱮᱱᱴ ᱫᱚ ᱵᱟᱞᱮ ᱧᱮᱞ ᱟᱠᱟᱫ ᱠᱚᱣᱟ, ᱡᱮ ᱜᱚᱵᱷᱢᱮᱱᱴ ᱱᱤᱛᱚᱜ ᱢᱚᱦᱤᱞᱟ ᱠᱚ ᱞᱟᱹᱜᱤᱫ ᱥᱩᱡᱳᱜᱽ ᱥᱩᱵᱤᱫᱷᱟᱭ ᱮᱢᱚᱜ ᱠᱟᱱᱟ, ᱥᱴᱩᱰᱮᱱᱴ ᱠᱚ ᱞᱟᱹᱜᱤᱫ ᱥᱩᱡᱳᱜᱽ ᱥᱩᱵᱤᱫᱷᱟᱭ ᱮᱢᱚᱜ ᱠᱟᱱᱟ, ᱟᱹᱫᱤᱵᱟᱹᱥᱤ ᱠᱚ ᱞᱟᱹᱜᱤᱫ, ᱚᱱᱱᱟᱱᱱᱚ ᱮᱢᱟᱱ ᱡᱟᱹᱛᱤ ᱠᱚ ᱞᱟᱹᱜᱤᱫ, ᱡᱚᱛᱚ ᱚᱠᱟ ᱠᱚ ᱢᱟᱹᱱᱢᱤ ᱠᱚᱣᱟᱜ ᱚᱠᱟ ᱠᱚ ᱫᱚᱨᱠᱟᱨ ᱢᱮᱱᱟᱜᱼᱟ, ᱢᱟᱱᱮ ᱡᱚᱛᱚ ᱡᱤᱱᱤᱥ ᱜᱮ ᱯᱨᱟᱭ ᱱᱩᱭ ᱜᱚᱵᱷᱢᱮᱱᱴ ᱮ ᱯᱩᱨᱟᱹᱣ ᱫᱟ᱾ ᱛᱟᱦᱞᱮ ᱱᱩᱭ ᱜᱚᱵᱷᱢᱮᱱᱴ ᱵᱷᱳᱴ ᱵᱟᱞᱮ ᱮᱢᱟᱭ ᱠᱷᱟᱡ ᱚᱠᱚᱭ ᱞᱮ ᱮᱢᱟᱣᱟᱭᱟ? ᱛᱚ ᱱᱚᱜᱼᱚ ᱱᱚᱣᱟ ᱚᱠᱟᱴᱟᱜ ᱟᱞᱮ ᱠᱟᱛᱷᱟ ᱠᱚ ᱮᱢᱟᱜ ᱞᱮ ᱛᱟᱦᱮᱱᱟ ᱡᱚᱱᱚᱜᱚᱱ, ᱚᱱᱟ ᱠᱟᱛᱷᱟ ᱜᱮ ᱱᱤᱛᱚᱜ ᱟᱨᱠᱤ ᱯᱩᱨᱟᱹᱜ ᱠᱟᱱᱟ᱾ ᱜᱚᱢᱠᱮ, ᱱᱚᱜᱼᱚᱭ ᱱᱚᱣᱟ ᱥᱚᱨᱠᱟᱨ ᱟᱹᱵᱤᱱ ᱵᱤᱱ ᱢᱮᱱᱮᱜᱼᱟ ᱦᱚᱲ ᱠᱚ ᱞᱟᱹᱜᱤᱫ ᱛᱮ ᱟᱹᱰᱤ ᱵᱷᱟᱹᱞᱟᱹᱭ ᱮ ᱠᱟᱹᱢᱤ ᱟᱠᱟᱫᱟ, ᱟᱹᱫᱤᱵᱟᱹᱥᱤ ᱠᱚ ᱞᱟᱹᱜᱤᱫ ᱱᱟᱯᱟᱭ ᱠᱟᱹᱢᱤ ᱞᱟᱹᱜᱤᱫ ᱪᱮᱫ ᱟᱯᱮᱭᱟᱜ ᱯᱚᱨᱚᱵᱚᱨᱛᱤ ᱥᱴᱮᱯ ᱦᱩᱭ ᱞᱟᱹᱜᱤᱫᱚᱜ ᱠᱟᱱᱟ? ᱡᱮᱞᱮᱠᱟ ᱱᱤᱛᱚᱜ ᱫᱩᱣᱟᱨᱮ ᱥᱚᱨᱠᱟᱨ ᱚᱠᱟᱴᱟᱜ ᱵᱚᱱ ᱧᱮᱞ ᱮᱫᱟ, ᱚᱱᱠᱟ ᱜᱮ ᱱᱤᱛᱚᱜ ᱚᱞᱨᱮᱰᱤ ᱜᱚᱴᱟ ᱳᱭᱮᱥᱴ ᱵᱮᱝᱜᱚᱞ ᱨᱮᱱ DM, SP ᱠᱷᱚᱱ ᱮᱦᱚᱵ ᱠᱟᱛᱮ SDO ᱱᱤᱛᱚᱜ ᱟᱹᱫᱤᱵᱟᱹᱥᱤ ᱮᱞᱟᱠᱟ ᱮᱞᱟᱠᱟ ᱨᱮ ᱠᱚ ᱪᱟᱞᱟᱜ ᱠᱟᱱᱟ, ᱚᱸᱰᱮᱱᱟᱜ ᱪᱮᱫ ᱠᱚ ᱚᱵᱷᱟᱵ ᱚᱵᱷᱤᱡᱳᱜᱽ ᱢᱮᱱᱟᱜᱼᱟ, ᱢᱟᱹᱡᱷᱤ ᱠᱚ ᱥᱟᱶ ᱠᱚ ᱨᱚᱯᱚᱲᱚᱜ ᱠᱟᱱᱟ᱾ ᱚᱞᱨᱮᱰᱤ ᱱᱚᱣᱟ ᱦᱚᱸ ᱮᱛᱚᱦᱚᱵ ᱠᱟᱱᱟ᱾ ᱡᱮᱢᱚᱱ ᱩᱛᱛᱚᱨ ᱫᱤᱱᱟᱡᱽᱯᱩᱨ ᱨᱮ ᱵᱤᱥᱮᱥ ᱠᱟᱛᱮᱧ ᱢᱮᱱᱟ, ᱚᱞᱨᱮᱰᱤ ᱠᱚᱭᱮᱠᱴᱤ ᱡᱟᱭᱜᱟ ᱨᱮ ᱚᱞᱨᱮᱰᱤ ᱱᱤᱛᱚᱜ ᱫᱩᱯᱲᱩᱵ ᱦᱩᱭ ᱟᱠᱟᱱᱟ᱾ ᱟᱨ ᱯᱨᱚᱛᱤᱴᱤ ᱮᱞᱟᱠᱟ ᱨᱮ DM, SP, BDO ᱚᱲᱟᱜ, ᱚᱸᱰᱮ ᱟᱹᱛᱩ ᱪᱟᱞᱟᱣ ᱠᱟᱛᱮ ᱚᱸᱰᱮᱱᱟᱜ ᱪᱮᱫ ᱚᱵᱷᱟᱵ ᱚᱵᱷᱤᱡᱳᱜᱽ ᱢᱮᱱᱟᱜᱼᱟ, ᱚᱠᱟ ᱠᱚ ᱫᱤᱠ ᱫᱤᱭᱮ ᱦᱚᱲ ᱠᱚ ᱛᱟᱭᱱᱚᱢᱚᱜ ᱠᱟᱱᱟ, ᱰᱟᱦᱟᱨ ᱠᱚᱨᱮᱱᱟᱜ ᱪᱮᱫ ᱚᱵᱚᱥᱛᱟ ᱢᱮᱱᱟᱜᱼᱟ, ᱥᱮ ᱟᱭᱢᱟ ᱜᱤᱫᱽᱨᱟᱹ ᱠᱚ ᱚᱠᱚᱭ ᱠᱚ ᱥᱠᱩᱞ ᱠᱚᱨᱮ ᱵᱟᱠᱚ ᱥᱮᱴᱮᱨ ᱫᱟᱲᱮᱭᱟᱜ ᱠᱟᱱᱟ, ᱱᱤᱡᱮᱨᱟᱜ ᱟᱨᱠᱤ ᱟᱭᱳ ᱟᱲᱟᱝ ᱥᱮ ᱥᱟᱱᱛᱟᱞᱤ ᱢᱤᱰᱤᱭᱟᱢ ᱛᱮ ᱮᱡᱩᱠᱮᱥᱚᱱ ᱡᱟᱛᱮ ᱢᱚᱸᱡᱽ ᱛᱮ ᱪᱟᱞᱟᱜ, ICDS ᱠᱚᱨᱮ ᱦᱚᱸ ᱡᱟᱛᱮ ᱥᱟᱱᱛᱟᱞᱤ ᱢᱤᱰᱤᱭᱟᱢ ᱛᱮᱜᱮ ᱚᱞ ᱯᱟᱲᱦᱟᱜ ᱦᱩᱭᱩᱜ, ᱩᱱᱠᱩ ᱠᱟᱹᱴᱤᱡ ᱜᱤᱫᱽᱨᱟᱹ ᱠᱚᱦᱚᱸ ᱡᱟᱛᱮ ᱠᱟᱹᱴᱤᱡ ᱠᱷᱚᱡ ᱜᱮ ᱡᱚᱛᱚ ᱨᱚᱠᱚᱢ ᱥᱩᱵᱤᱫᱷᱟ ᱠᱚ ᱧᱟᱢ, ᱱᱚᱣᱟ ᱞᱟᱹᱜᱤᱫ ᱛᱮ ᱚᱞᱨᱮᱰᱤ ᱜᱚᱵᱷᱢᱮᱱᱴ ᱠᱟᱹᱢᱤ ᱦᱚᱨᱟᱭ ᱮᱦᱚᱵ ᱟᱠᱟᱫᱼᱟ᱾ ᱟᱨ ᱚᱱᱟ ᱥᱚᱸᱜᱮ ᱥᱚᱸᱜᱮ ᱛᱮ ᱱᱤᱛᱚᱜ ᱚᱠᱟ ᱠᱚᱨᱮ ᱪᱮᱫ ᱪᱮᱫ ᱥᱚᱢᱚᱥᱥᱟ ᱠᱚ ᱥᱮ ᱟᱱᱟᱴ ᱠᱚ ᱥᱮᱴᱮᱨᱚᱜ ᱠᱟᱱᱟ ᱟᱹᱫᱤᱵᱟᱹᱥᱤ ᱮᱞᱟᱠᱟ ᱨᱮ, ᱚᱱᱟ ᱠᱚ ᱡᱟᱭᱜᱟ ᱨᱮ ᱡᱟᱛᱮ ᱚᱱᱟ ᱠᱚ ᱥᱚᱢᱚᱥᱥᱟ ᱠᱷᱚᱡ ᱠᱚ ᱨᱟᱠᱟᱵ ᱫᱟᱲᱮᱭᱟᱜ, ᱚᱱᱟᱛᱮ ᱥᱚᱨᱠᱟᱨ ᱥᱚᱵ ᱥᱚᱢᱚᱭ ᱟᱡ ᱨᱮᱱ ᱟᱢᱞᱟ ᱠᱚ ᱱᱤᱭᱮᱛᱮ ᱱᱤᱛᱚᱜ ᱟᱹᱫᱤᱵᱟᱹᱥᱤ ᱟᱹᱛᱩ ᱠᱚᱨᱮ ᱪᱟᱞᱟᱜ ᱠᱟᱱᱟ᱾ ᱠᱟᱡᱮ ᱚᱠᱟᱴᱟᱜ ᱵᱤᱜᱚᱛᱚ ᱫᱤᱱ ᱨᱮ ᱟᱭᱢᱟ ᱜᱚᱵᱷᱢᱮᱱᱴ ᱱᱚᱰᱮ ᱯᱟᱨᱚᱢ ᱟᱠᱟᱱᱟ, ᱠᱤᱱᱛᱩ ᱱᱚᱣᱟ ᱞᱮᱠᱟ ᱫᱚ ᱛᱤᱥ ᱦᱚᱸ ᱥᱩᱡᱳᱜᱽ ᱥᱩᱵᱤᱫᱷᱟ ᱫᱚ ᱟᱹᱫᱤᱵᱟᱹᱥᱤ ᱫᱚ ᱵᱟᱠᱚ ᱧᱟᱢ ᱟᱠᱟᱫ᱾ ᱦᱮᱸ, ᱱᱤᱛ ᱦᱚᱸ ᱟᱭᱢᱟ ᱡᱟᱭᱜᱟ ᱨᱮ ᱟᱭᱢᱟ ᱥᱮᱠᱴᱟᱨ ᱨᱮ ᱠᱟᱹᱢᱤ ᱵᱟᱹᱠᱤ ᱢᱮᱱᱟᱜᱼᱟ, ᱠᱤᱱᱛᱩ ᱨᱟᱛᱟᱨᱟᱛᱤ ᱫᱚ ᱡᱟᱦᱟᱱ ᱠᱟᱹᱢᱤ ᱫᱚ ᱵᱟᱝ ᱠᱚᱢᱯᱞᱤᱴᱚᱜᱼᱟ᱾ ᱟᱫᱚ ᱚᱱᱮ ᱚᱱᱟᱛᱮ ᱵᱟᱹᱭ ᱵᱟᱹᱭ ᱛᱮ ᱮᱦᱚᱵ ᱟᱠᱟᱫᱼᱟ᱾ ᱟᱥᱟᱜ ᱠᱟᱱᱟ ᱡᱮ ᱟᱹᱰᱤ ᱩᱥᱟᱹᱨᱟ ᱜᱮ ᱦᱟᱸᱜ ᱟᱹᱫᱤᱵᱟᱹᱥᱤ ᱠᱚᱣᱟᱜ ᱚᱠᱟ ᱠᱚ ᱥᱚᱢᱚᱥᱥᱟ ᱢᱮᱱᱟᱜᱼᱟ, ᱢᱩᱞᱚᱛᱚ ᱚᱱᱟ ᱠᱚ ᱡᱤᱱᱤᱥ ᱫᱚ ᱥᱚᱢᱟᱫᱷᱟᱱᱚᱜᱼᱟ᱾ ᱜᱚᱢᱠᱮ, ᱥᱟᱶᱨᱮ ᱛᱟᱦᱮᱱ ᱵᱤᱱ᱾